ᱦᱩᱨᱤ ᱴᱷᱟᱹᱠᱩᱨ, ᱴᱷᱟᱹᱠᱨᱟᱹᱱ ᱱᱟᱨᱟᱭᱚᱱ ᱤᱥᱥᱚᱨ, ᱫᱩᱨᱜᱟᱹ ᱠᱟᱞᱤ ᱥᱤᱵ ᱞᱩᱠᱷᱤ ᱢᱚᱦᱮᱥᱥᱚᱨ, ᱱᱩᱠᱩ ᱫᱮᱵ ᱫᱮᱵᱤ ᱦᱚᱸᱠᱚ ᱛᱟᱦᱮᱸ ᱠᱟᱱᱟ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩ ᱨᱮᱱ᱾ ᱤᱥᱚᱨ ᱯᱩᱛᱷᱤ ᱨᱮ ᱱᱩᱠᱩ ᱠᱚ ᱫᱮᱵ ᱫᱮᱵᱤ ᱯᱮ ᱧᱟᱢ ᱠᱚᱣᱟ ᱯᱟᱲᱦᱟᱣ ᱠᱟᱛᱮ᱾ ᱛᱟᱦᱞᱮ ᱡᱩᱫᱤ ᱩᱱᱤ ᱵᱟᱭ ᱚᱨᱥᱚᱝ ᱞᱮᱱᱟ ᱦᱤᱱᱫᱩ ᱥᱚᱱᱟᱛᱚᱱ ᱫᱷᱚᱨᱚᱢ ᱨᱮ, ᱤᱱᱟᱹᱠᱷᱟᱱ ᱪᱮᱫ ᱞᱟᱹᱜᱤᱫ ᱟᱡᱟᱜ ᱚᱱᱟ ᱤᱥᱚᱨ ᱯᱩᱛᱷᱤ ᱨᱮᱫᱚᱭ ᱚᱞ ᱛᱟᱞᱟ ᱠᱮᱫ ᱠᱚᱣᱟ? ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱚᱱᱟ ᱥᱟᱹᱨᱤ ᱫᱷᱚᱨᱚᱢ ᱥᱮᱨᱮᱧ ᱮ ᱚᱞ ᱟᱠᱟᱫ ᱫᱚ, ᱚᱱᱟ ᱨᱮᱫᱚ ᱚᱱᱟ ᱠᱷᱟᱹᱛᱤᱨᱟᱜ ᱜᱮ ᱮᱢ ᱟᱠᱟᱫᱟ ᱠᱚ ᱥᱟᱹᱨᱤ ᱫᱷᱚᱨᱚᱢ ᱥᱮᱨᱮᱧ, ᱚᱨᱛᱷᱟᱛ ᱥᱚᱱᱟᱛᱚᱱ ᱫᱷᱚᱨᱢᱮᱨ ᱜᱟᱱ᱾ ᱢᱟ ᱥᱚᱱᱟᱛᱚᱱ ᱫᱷᱚᱨᱢᱮᱨ ᱜᱟᱱ ᱪᱮᱫᱟᱜ ᱠᱚ ᱮᱢ ᱟᱠᱟᱫᱟ ᱱᱚᱣᱟ ᱨᱮᱱᱟᱜ ᱥᱟᱹᱨᱤ ᱫᱷᱚᱨᱚᱢ ᱦᱚᱲ? ᱮᱱᱠᱷᱟᱱ ᱯᱟᱭ ᱴᱩ ᱯᱟᱭ ᱟᱯᱮ ᱞᱟᱹᱭ ᱯᱮ, ᱪᱮᱫᱟᱜ ᱠᱚ ᱮᱢ ᱟᱠᱟᱫᱟ? ᱚᱱᱟ ᱨᱮ ᱚᱞ ᱢᱮᱱᱟᱜ ᱟᱠᱟᱫᱟ ᱥᱚᱱᱟᱛᱚᱱ ᱫᱷᱚᱨᱢᱮᱨ ᱜᱟᱱ᱾ ᱮᱱᱠᱷᱟᱱ ᱪᱮᱫ ᱞᱟᱹᱜᱤᱫ ᱚᱱᱟ ᱫᱚ ᱚᱞ ᱮᱱᱟ ᱥᱚᱱᱟᱛᱚᱱ ᱫᱷᱚᱨᱢᱮᱨ ᱜᱟᱱ? ᱱᱚᱰᱮ ᱯᱩᱨᱟᱹ ᱵᱟᱰᱟᱭᱚᱜ ᱠᱟᱱᱟ, ᱩᱱᱤ ᱚᱱᱟ ᱥᱚᱱᱟᱛᱚᱱ ᱫᱷᱚᱨᱚᱢ ᱠᱷᱚᱱᱟᱜ ᱜᱮ ᱥᱟᱹᱨᱤ ᱫᱷᱚᱨᱚᱢ ᱫᱚᱭ ᱜᱟᱹᱞᱩᱡ ᱚᱰᱚᱠ ᱟᱠᱟᱫᱟ ᱟᱨᱮ ᱩᱪᱷᱟᱹᱱ ᱟᱠᱟᱫᱟ᱾ ᱟᱨ ᱵᱟᱠᱷᱟᱡ ᱥᱚᱱᱟᱛᱚᱱ ᱫᱷᱚᱨᱢᱮᱨ ᱜᱟᱱ ᱡᱟᱦᱟᱸᱭ ᱚᱞ ᱟᱠᱟᱫᱟ, ᱚᱱᱟ ᱦᱚᱸᱛᱚ ᱠᱚ ᱵᱤᱨᱳᱫ ᱠᱮᱭᱟ ᱢᱟᱲᱟᱝ ᱨᱮ ᱦᱚᱲ᱾ ᱪᱮᱫᱟᱜ? ᱡᱟᱦᱟᱸᱭ ᱢᱟᱹᱱᱢᱤ ᱜᱮ, ᱢᱟᱱᱮ ᱟᱵᱚ ᱦᱚᱲ ᱦᱚᱯᱚᱱ ᱠᱚ, ᱡᱟᱦᱟᱸ ᱦᱟᱡᱟᱨ ᱦᱟᱡᱟᱨ ᱫᱷᱟᱣᱮ ᱡᱟᱱᱟᱢ ᱨᱩᱣᱟᱹᱲᱚᱜ ᱢᱟ ᱱᱚᱰᱮ, ᱛᱟᱹᱣ ᱵᱟᱭ ᱯᱨᱚᱢᱟᱱ ᱫᱟᱲᱮᱭᱟᱜᱼᱟ ᱡᱮ ᱱᱩᱠᱩ ᱦᱤᱱᱫᱩ ᱥᱮ ᱥᱚᱱᱟᱛᱚᱱ ᱫᱷᱚᱨᱚᱢ ᱨᱮᱱ, ᱦᱤᱱᱫᱩ ᱫᱷᱚᱨᱚᱢ ᱨᱮᱱ ᱫᱮᱵ ᱫᱮᱵᱤ ᱱᱚᱣᱟ ᱤᱥᱨᱚᱲ ᱨᱮ ᱢᱮᱱᱟᱜ ᱠᱚᱣᱟ ᱥᱮ ᱥᱟᱹᱫᱷᱩ ᱨᱟᱢᱪᱟᱸᱫᱽ ᱢᱩᱨᱢᱩ ᱨᱮᱱ ᱠᱟᱱᱟ ᱠᱚ, ᱱᱚᱣᱟ ᱛᱤᱥ ᱦᱚᱸ ᱵᱟᱢ ᱯᱨᱚᱢᱟᱱ ᱫᱟᱲᱮᱭᱟᱜᱼᱟ᱾ ᱯᱨᱚᱢᱟᱱ ᱞᱟᱹᱜᱤᱫᱚᱜ ᱠᱟᱱᱟᱢ, ᱟᱢ ᱱᱚᱣᱟ ᱯᱨᱚᱢᱟᱱ ᱢᱮ, ᱱᱩᱜᱼᱩ ᱱᱩᱠᱩ ᱫᱮᱵ ᱫᱮᱵᱤ ᱡᱟᱦᱟᱸ ᱞᱟᱹᱭ ᱠᱮᱫ ᱠᱚᱣᱟᱢ, ᱞᱟᱹᱭ ᱫᱟᱢ ᱤᱥᱨᱚᱲ ᱨᱮᱱ ᱠᱟᱱᱟ ᱠᱚ, ᱥᱟᱹᱫᱷᱩ ᱨᱟᱢᱪᱟᱸᱫᱽ ᱢᱩᱨᱢᱩ ᱨᱮᱱ ᱠᱟᱱᱟ ᱠᱚ, ᱱᱚᱝᱠᱟ ᱞᱮᱠᱟᱛᱮ ᱥᱟᱹᱨᱤ ᱫᱷᱚᱨᱚᱢ ᱨᱮᱱ ᱠᱟᱱᱟ ᱠᱚ᱾ ᱴᱷᱤᱠ ᱜᱮᱭᱟ, ᱥᱟᱹᱨᱤ ᱫᱷᱚᱨᱚᱢ ᱦᱚᱲ ᱱᱩᱠᱩ ᱠᱚ ᱯᱩᱡᱟᱹ ᱯᱟᱥᱟ ᱟᱠᱚ ᱠᱟᱱᱟ, ᱵᱚᱸᱜᱟ ᱵᱩᱨᱩ ᱟᱠᱚ ᱠᱟᱱᱟ ᱠᱚ, ᱫᱮᱵᱟ ᱥᱮᱵᱟᱭᱮᱫ ᱠᱚᱣᱟ ᱠᱚ᱾ ᱟᱨ ᱱᱚᱣᱟ ᱠᱚ ᱠᱟᱛᱷᱟ ᱞᱮᱠᱟᱛᱮ ᱟᱨ ᱢᱤᱫᱴᱟᱝ ᱠᱟᱛᱷᱟᱢ ᱟᱹᱜᱩ ᱠᱟᱫᱟ, ᱥᱟᱹᱨᱤ ᱫᱷᱚᱨᱚᱢ ᱥᱮᱨᱮᱧ ᱯᱩᱛᱷᱤ ᱡᱟᱦᱟᱸ, ᱚᱱᱟ ᱫᱚ ᱥᱚᱱᱟᱛᱚᱱ ᱫᱷᱚᱨᱢᱮᱨ ᱜᱟᱱ, ᱚᱱᱟ ᱠᱷᱟᱹᱛᱤᱨ ᱡᱚᱛᱚ ᱜᱮ ᱦᱤᱱᱫᱩ ᱫᱷᱚᱨᱚᱢ ᱠᱟᱱᱟ᱾ ᱥᱟᱹᱨᱤ ᱫᱷᱚᱨᱚᱢ ᱫᱚ ᱥᱚᱱᱟᱛᱚᱱ ᱫᱷᱚᱨᱢᱚ ᱥᱮ ᱦᱤᱱᱫᱩ ᱫᱷᱚᱨᱚᱢ ᱠᱟᱱᱟ, ᱱᱚᱣᱟᱢ ᱞᱟᱹᱭ ᱠᱟᱫᱟ᱾ ᱛᱚ ᱟᱪᱪᱷᱟ, ᱱᱟᱯᱟᱭ ᱠᱟᱛᱷᱟ ᱠᱟᱱᱟ᱾ ᱪᱚᱞᱚ, ᱯᱳᱭᱞᱳ ᱨᱮ ᱞᱟᱹᱭ ᱛᱟᱵᱚᱱ ᱢᱮ, ᱥᱚᱱᱟᱛᱚᱱ ᱢᱮᱱᱛᱮ ᱪᱮᱫ ᱮᱢ ᱵᱩᱡᱟ? ᱱᱩᱠᱩ ᱡᱟᱦᱟᱸᱭ ᱫᱮᱵ ᱫᱮᱵᱤᱢ ᱞᱟᱹᱭ ᱠᱮᱫ ᱠᱚᱣᱟ, ᱚᱞ ᱢᱟ ᱚᱞ ᱢᱮᱱᱟᱜᱼᱟ, ᱢᱮᱱᱟᱜ ᱫᱚ, ᱠᱤᱱᱛᱩ ᱟᱞᱮ ᱞᱮ ᱞᱟᱹᱭᱮᱜᱼᱟ ᱱᱩᱠᱩ ᱫᱚ ᱤᱥᱨᱚᱲ ᱯᱩᱛᱷᱤ ᱨᱮ ᱵᱟᱹᱱᱩᱜ ᱠᱚᱣᱟ᱾ ᱴᱷᱤᱠ ᱜᱮᱭᱟ, ᱟᱨ ᱥᱟᱹᱨᱤ ᱫᱷᱚᱨᱚᱢ ᱨᱮᱦᱚᱸ ᱵᱟᱹᱱᱩᱜ ᱠᱚᱣᱟ᱾ ᱥᱟᱹᱨᱤ ᱫᱷᱚᱨᱚᱢ ᱦᱚᱲ ᱵᱟᱠᱚ ᱢᱟᱱᱟᱣ ᱵᱟᱛᱟᱣᱮᱫ ᱠᱚᱣᱟ, ᱵᱟᱠᱚ ᱯᱩᱡᱟᱹ ᱯᱟᱥᱟᱭᱮᱫ ᱠᱚᱣᱟ᱾ ᱱᱩᱠᱩᱣᱟᱜ ᱠᱟᱛᱷᱟ ᱦᱮᱡ ᱜᱮ ᱵᱟᱝ ᱦᱤᱡᱩᱜᱼᱟ ᱱᱚᱰᱮ, ᱯᱨᱚᱥᱱᱚ ᱜᱮ ᱵᱟᱝ ᱨᱟᱠᱟᱵᱼᱟ ᱱᱩᱠᱩᱣᱟᱜ ᱛᱟᱦᱮᱸ ᱨᱮᱱᱟᱜ, ᱵᱚᱸᱜᱟ ᱵᱩᱨᱩ ᱠᱚᱨᱮᱱᱟᱜ᱾ ᱟᱨ ᱥᱟᱹᱫᱷᱩ ᱨᱟᱢᱪᱟᱸᱫᱽ ᱢᱩᱨᱢᱩ ᱨᱮᱱ ᱦᱚᱸ ᱵᱟᱝ ᱠᱟᱱᱟ ᱠᱚ᱾ ᱱᱚᱣᱟ ᱫᱚ ᱱᱚᱣᱟ ᱠᱷᱟᱹᱛᱤᱨ ᱦᱮᱡ ᱟᱠᱟᱱᱟ ᱥᱚᱵᱫᱚ ᱵᱤᱥᱞᱮᱥᱚᱱ ᱞᱮᱠᱟᱛᱮ, ᱴᱷᱤᱠ ᱜᱮᱭᱟ᱾ ᱱᱩᱠᱩᱣᱟᱜ ᱚᱥᱛᱤᱛᱛᱚ ᱫᱚ ᱤᱥᱨᱚᱲ ᱯᱩᱛᱷᱤ ᱨᱮᱦᱚᱸ ᱵᱟᱹᱱᱩᱜᱼᱟ, ᱟᱨ ᱥᱟᱹᱨᱤ ᱫᱷᱚᱨᱚᱢ ᱨᱮᱦᱚᱸ ᱵᱟᱹᱱᱩᱜ ᱠᱚᱣᱟ, ᱥᱟᱹᱫᱷᱩ ᱨᱟᱢᱪᱟᱸᱫᱽ ᱢᱩᱨᱢᱩ ᱴᱷᱮᱱ ᱦᱚᱸ ᱵᱟᱹᱱᱩᱜ ᱠᱚᱣᱟ, ᱵᱟᱠᱚ ᱛᱟᱦᱮᱸ ᱠᱟᱱᱟ᱾ ᱛᱚ ᱟᱢ ᱡᱩᱫᱤ ᱱᱚᱣᱟ ᱩᱱᱟᱹᱜ ᱜᱮ ᱪᱮᱞᱮᱧᱡᱽ ᱠᱟᱛᱮ ᱮᱢ ᱥᱮ ᱯᱨᱚᱢᱟᱱ ᱞᱟᱹᱜᱤᱫᱚᱜ ᱠᱟᱱᱟᱢ, ᱛᱚ ᱟᱢ ᱱᱚᱣᱟ ᱱᱤᱛᱚᱜ ᱯᱨᱚᱢᱟᱱ ᱛᱟᱵᱚᱱ ᱢᱮ, ᱱᱚᱣᱟ ᱟᱢ ᱪᱮᱞᱮᱧᱡᱽ ᱞᱮ ᱮᱢᱟᱢ ᱠᱟᱱᱟ᱾ ᱱᱩᱠᱩ ᱵᱚᱸᱜᱟ ᱵᱩᱨᱩ ᱠᱚ ᱡᱟᱦᱟᱸᱭ ᱟᱢᱮᱢ ᱞᱟᱹᱭ ᱠᱮᱫ ᱠᱚᱣᱟ ᱦᱤᱱᱫᱩ ᱥᱚᱱᱟᱛᱚᱱ ᱨᱮᱱ ᱠᱟᱱᱟ ᱠᱚ, ᱱᱩᱠᱩ ᱤᱥᱨᱚᱲ ᱯᱩᱛᱷᱤ ᱨᱮ ᱢᱮᱱᱟᱜ ᱠᱚᱣᱟ, ᱛᱚ ᱟᱢ ᱤᱥᱨᱚᱲ ᱯᱩᱛᱷᱤ ᱨᱮ ᱩᱫᱩᱜ ᱛᱟᱵᱚᱱ ᱢᱮ ᱵᱷᱟᱹᱭ, ᱪᱮᱫ ᱞᱮᱠᱟ ᱱᱩᱠᱩᱣᱟᱜ ᱵᱤᱱᱛᱤ ᱵᱟᱠᱷᱮᱲ ᱢᱮᱱᱟᱜᱼᱟ, ᱥᱟᱹᱨᱤ ᱫᱷᱚᱨᱚᱢ ᱦᱚᱲ ᱚᱠᱟ ᱚᱠᱟ ᱥᱚᱢᱚᱭ ᱱᱩᱠᱩ ᱠᱚ ᱵᱚᱸᱜᱟ ᱵᱩᱨᱩ ᱟᱠᱚ ᱠᱟᱱᱟ᱾ ᱟᱨ ᱡᱮᱦᱮᱛᱩ ᱦᱤᱱᱫᱩ ᱫᱷᱚᱨᱚᱢ ᱨᱮᱱᱟᱜ ᱜᱮ ᱪᱟᱸᱜᱟ ᱠᱟᱱᱟ ᱥᱮ ᱦᱤᱱᱫᱩ ᱫᱷᱚᱨᱚᱢ ᱜᱮ ᱠᱟᱱᱟ ᱱᱚᱣᱟ ᱥᱟᱹᱨᱤ ᱫᱷᱚᱨᱚᱢ ᱫᱚ, ᱚᱱᱟ ᱞᱮᱠᱟᱛᱮ ᱱᱩᱜᱼᱩ ᱱᱩᱠᱩ ᱵᱚᱸᱜᱟ ᱵᱩᱨᱩ ᱚᱠᱚᱭᱮ ᱵᱚᱸᱜᱟ ᱵᱩᱨᱩ ᱟᱠᱚ ᱠᱟᱱᱟ, ᱢᱮᱱᱫᱚ ᱵᱟᱢᱵᱽᱲᱮ ᱵᱚᱸᱜᱟ ᱵᱩᱨᱩ ᱟᱠᱚ ᱠᱟᱱᱟ, ᱱᱚᱣᱟ ᱯᱨᱚᱢᱟᱱ ᱢᱮ᱾ ᱫᱚᱥᱟᱨ ᱢᱤᱫᱴᱤᱡ ᱯᱨᱚᱢᱟᱱ ᱢᱮ ᱡᱮ ᱱᱩᱠᱩᱣᱟᱜ ᱵᱤᱱᱛᱤ ᱵᱟᱠᱷᱮᱲ ᱫᱚ ᱡᱚᱠᱷᱚᱱ ᱟᱵᱚ ᱵᱚᱱ ᱵᱚᱸᱜᱟ ᱵᱩᱨᱩᱭ ᱫᱟᱵᱚᱱ, ᱥᱚᱝᱥᱠᱨᱤᱛ ᱛᱮ ᱦᱩᱭᱩᱜ ᱠᱟᱱᱟ, ᱱᱚᱣᱟ ᱦᱚᱸ ᱯᱨᱚᱢᱟᱱ ᱢᱮ᱾ ᱟᱨ ᱢᱤᱫᱴᱟᱝ ᱯᱨᱚᱢᱟᱱ ᱢᱮ ᱡᱮ ᱦᱚᱲ ᱦᱚᱯᱚᱱ ᱫᱚ ᱟᱵᱚᱣᱟᱜ ᱵᱚᱸᱜᱟ ᱵᱩᱨᱩ ᱨᱮ ᱡᱟᱦᱟᱸ ᱥᱤᱢ ᱵᱩᱥᱟᱹᱜ ᱠᱚ ᱮᱢ ᱠᱚᱣᱟ, ᱥᱤᱢ ᱦᱚᱯᱚᱱ, ᱥᱤᱢ ᱵᱩᱥᱟᱹᱜ, ᱦᱮᱸ ᱥᱮ? ᱛᱚ ᱱᱩᱠᱩ ᱫᱚ ᱚᱠᱚᱭᱴᱟᱜ ᱥᱤᱢ ᱵᱩᱥᱟᱹᱜ, ᱪᱮᱫ ᱞᱮᱠᱟᱱ ᱠᱚ, ᱱᱩᱠᱩᱣᱟᱜ ᱫᱟᱲᱮ ᱪᱮᱫ ᱠᱟᱱᱟ, ᱚᱱᱟ ᱦᱚᱸ ᱟᱢ ᱯᱨᱚᱢᱟᱱ ᱢᱮ᱾ ᱱᱚᱣᱟ ᱯᱮᱭᱟ ᱞᱟᱦᱟ ᱯᱨᱚᱢᱟᱱ ᱢᱮ, ᱟᱨᱚ ᱯᱚᱨᱮ ᱞᱮ ᱯᱨᱚᱢᱟᱱ ᱦᱚᱪᱚ ᱢᱮᱭᱟ᱾ ᱱᱚᱣᱟ ᱠᱚ ᱞᱟᱦᱟ ᱯᱨᱚᱢᱟᱱ ᱛᱟᱵᱚᱱ ᱢᱮ, ᱩᱫᱩᱜ ᱢᱮ᱾ ᱥᱟᱹᱨᱤ ᱫᱷᱚᱨᱚᱢ ᱥᱮᱨᱮᱧ ᱯᱩᱛᱷᱤ, ᱥᱟᱹᱫᱷᱩ ᱨᱟᱢᱪᱟᱸᱫᱽ ᱢᱩᱨᱢᱩ ᱫᱚ ᱥᱟᱹᱨᱤ ᱫᱷᱚᱨᱚᱢ ᱥᱮᱨᱮᱧ ᱯᱩᱛᱷᱤ ᱢᱮᱱᱛᱮᱜᱮ ᱯᱩᱛᱷᱤ ᱧᱩᱛᱩᱢ ᱫᱚᱭ ᱫᱚᱦᱚ ᱟᱠᱟᱫᱟ᱾ ᱥᱚᱱᱟᱛᱚᱱ ᱫᱷᱚᱨᱚᱢ, ᱥᱚᱛᱛᱚ ᱫᱷᱚᱨᱢᱮᱨ ᱜᱟᱱ ᱥᱮ ᱥᱚᱱᱟᱛᱚᱱ ᱫᱷᱚᱨᱢᱮᱨ ᱜᱟᱱ ᱧᱩᱛᱩᱢ ᱛᱮᱫᱚ ᱵᱟᱝ᱾ ᱛᱚ ᱱᱚᱰᱮ ᱡᱟᱦᱟᱸᱭ ᱯᱚᱨᱮ ᱛᱮᱠᱚ ᱪᱷᱟᱯᱟᱣ ᱠᱟᱫᱟ, ᱛᱟᱭᱚᱢ ᱛᱮ ᱡᱟᱦᱟᱸᱭ ᱠᱚ ᱪᱷᱟᱯᱟᱣ ᱠᱟᱫᱟ, ᱩᱱᱠᱩ ᱱᱚᱣᱟ ᱫᱚ ᱱᱚᱣᱟ ᱨᱮᱱᱟᱜ ᱚᱱᱩᱵᱟᱫ ᱞᱮᱠᱟ ᱛᱮᱠᱚ ᱚᱞ ᱠᱟᱫᱟ᱾ ᱱᱚᱣᱟ ᱫᱚ ᱩᱱᱠᱩ ᱦᱚᱲᱟᱜ ᱫᱳᱥ ᱠᱟᱱᱟ᱾ ᱢᱮᱱᱠᱷᱟᱱ ᱚᱱᱟ ᱥᱚᱱᱟᱛᱚᱱ ᱠᱟᱛᱷᱟ ᱨᱮᱱᱟᱜ ᱡᱩᱫᱤ ᱢᱮᱱᱮᱫ ᱥᱮ ᱜᱟᱵᱮ ᱛᱮᱫ ᱵᱚᱱ ᱧᱮᱞᱟ, ᱟᱹᱰᱤ ᱰᱷᱮᱨ ᱵᱟᱹᱲᱤᱡ ᱟᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱦᱮᱸ, ᱢᱤᱫᱴᱤᱡ ᱟᱪᱠᱟ ᱜᱮ ᱡᱩᱫᱤ ᱧᱮᱞᱟᱵᱚᱱ, ᱛᱟᱦᱚᱞᱮ ᱱᱟᱥᱮ ᱵᱟᱹᱲᱤᱡ ᱟᱠᱟᱱᱟ ᱵᱟᱹᱲᱤᱡ ᱫᱚ᱾ ᱛᱚ ᱱᱚᱣᱟ ᱛᱮᱫᱚ ᱥᱟᱹᱫᱷᱩ ᱨᱟᱢᱪᱟᱸᱫᱽ ᱢᱩᱨᱢᱩ ᱴᱷᱮᱱ ᱫᱚ ᱱᱚᱣᱟ ᱨᱮᱱᱟᱜ ᱫᱳᱥ ᱫᱚ ᱵᱟᱝ ᱞᱟᱫᱮᱜᱼᱟ᱾ ᱡᱮᱢᱚᱱ ᱟᱢᱨᱮᱱ ᱡᱚᱴᱟᱣ ᱢᱮᱱᱟᱭᱟ ᱵᱤᱨᱵᱚᱞ ᱦᱟᱸᱥᱫᱟ, ᱩᱱᱤ ᱡᱩᱫᱤ ᱞᱟᱹᱭᱟᱵᱚᱱ ᱵᱤᱨᱵᱚᱞ ᱨᱮᱱᱟᱜ ᱚᱨᱛᱷᱚ ᱡᱩᱫᱤ ᱵᱚᱱ ᱯᱟᱸᱡᱟᱭᱟ, ᱦᱟᱹᱲᱩ ᱠᱟᱱᱟᱭ, ᱛᱟᱦᱚᱞᱮ ᱦᱟᱹᱲᱩ ᱦᱟᱸᱥᱫᱟ, ᱚᱱᱠᱟ ᱛᱚ ᱵᱟᱝ᱾ ᱧᱩᱛᱩᱢ ᱫᱚ ᱧᱩᱛᱩᱢ ᱜᱮ, ᱚᱱᱟᱛᱮ ᱥᱟᱹᱨᱤ ᱫᱷᱚᱨᱚᱢ ᱫᱚ ᱥᱟᱹᱨᱤ ᱫᱷᱚᱨᱚᱢ ᱜᱮ᱾ ᱚᱱᱟ ᱫᱚ ᱚᱠᱚᱭ ᱪᱮᱫ ᱮ ᱧᱩᱛᱩᱢ ᱟᱫᱟ, ᱵᱟᱭ ᱧᱩᱛᱩᱢ ᱟᱫᱟ, ᱟᱨ ᱟᱢ ᱞᱟᱹᱭ ᱠᱟᱛᱮᱫ ᱛᱚ ᱵᱟᱞᱮ ᱵᱤᱨᱳᱫᱟ᱾ ᱟᱢ ᱞᱮ ᱞᱟᱹᱭ ᱟᱢᱟ, ᱛᱟᱨᱯᱚᱨᱮᱢ ᱵᱩᱡᱟ ᱡᱮ ᱱᱚᱣᱟ ᱠᱚ ᱵᱤᱨᱳᱫ ᱟᱠᱟᱫᱟ ᱥᱮ ᱵᱟᱠᱚ ᱵᱤᱨᱳᱫ ᱟᱠᱟᱫᱟ, ᱦᱮᱸ ᱥᱮ ᱵᱟᱝ? ᱡᱟᱦᱟᱸ ᱞᱮ ᱢᱮᱛᱟᱫ ᱢᱮᱭᱟ, ᱚᱱᱟ ᱯᱨᱚᱢᱟᱱ ᱢᱮ᱾ ᱛᱤᱥᱮᱢ ᱯᱨᱚᱢᱟᱱ ᱮᱫᱟ, ᱚᱱᱟᱜᱮ ᱟᱞᱮ ᱛᱟᱺᱜᱤ, ᱠᱚᱭᱚᱜ ᱦᱚᱨ ᱨᱮ ᱛᱟᱦᱮᱱ ᱠᱟᱱᱟᱞᱮ᱾ ᱢᱟ ᱮᱱᱠᱷᱟᱱ᱾